ᱪᱮᱫ ᱠᱚᱪᱚᱝ ᱫᱩᱲᱩᱵ ᱟᱠᱟᱱᱟ, ᱩᱭᱦᱟᱹᱨ ᱵᱟᱲᱟᱭᱟᱹᱧ᱾ ᱵᱷᱩᱡᱽᱱᱤ ᱵᱩᱰᱷᱤ ᱵᱟᱠᱷᱟᱨ ᱡᱟᱦᱟᱸ ᱵᱟᱲᱜᱮ ᱥᱮᱫ ᱱᱟᱦᱟᱜ ᱠᱚ ᱤᱫᱤ ᱦᱚᱴᱚ ᱠᱟᱜᱼᱟ, ᱡᱤᱞ ᱠᱚ ᱤᱥᱤᱱ ᱵᱟᱲᱟ ᱠᱟᱛᱮᱫ, ᱢᱮᱱᱠᱷᱟᱱ ᱥᱮᱫᱟᱭ ᱥᱮᱫᱟᱭ ᱫᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱟᱞᱮ ᱟᱹᱛᱩ ᱵᱷᱩᱡᱽᱱᱤ ᱢᱟᱦᱟ ᱞᱮᱠᱟᱱ ᱫᱤᱱ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱥᱮᱛᱟᱜ ᱥᱮᱛᱟᱜ ᱨᱮ ᱛᱟᱵᱚᱱ ᱦᱟᱸᱜ ᱵᱷᱩᱡᱽᱱᱤ ᱵᱩᱰᱷᱤ ᱫᱚᱞᱮ ᱯᱩᱨᱟᱹ ᱞᱮ ᱚᱨ ᱛᱩᱫ ᱠᱟᱫᱮᱭᱟ᱾ ᱟᱨ ᱟᱯᱮ ᱥᱮᱫ ᱠᱚᱫᱚ ᱱᱟᱦᱟᱜ ᱛᱤᱥ ᱵᱷᱩᱡᱽᱱᱤ ᱠᱚᱯᱮ ᱢᱟᱱᱟᱣᱮᱫ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱦᱚᱸᱯᱮ ᱵᱟᱰᱟᱭ ᱧᱚᱜ ᱦᱚᱪᱚᱧᱟ ᱛᱟᱵᱚᱱ᱾ ᱪᱮᱫᱟᱜ ᱥᱮ ᱮᱴᱟᱜ ᱮᱴᱟᱜ ᱟᱹᱛᱩ ᱨᱮᱢᱟ ᱮᱴᱟᱜ ᱮᱴᱟᱜ ᱫᱤᱱ ᱜᱮ ᱱᱟᱦᱟᱜ ᱵᱷᱩᱡᱽᱱᱤ ᱠᱚᱢᱟ ᱵᱚ ᱢᱟᱱᱟᱣᱟ᱾ ᱟᱫᱚ ᱴᱟᱭᱤᱢ ᱫᱚ ᱱᱟᱦᱟᱜ ᱥᱟᱰᱮᱱᱟ ᱱᱤᱛᱚᱜ ᱫᱚ 4:43 ᱛᱟᱵᱚᱱ᱾ ᱟᱨ ᱤᱧ ᱦᱚᱸ ᱟᱹᱰᱤ ᱥᱟᱺᱜᱤᱧ ᱫᱤᱥᱚᱢ ᱱᱟᱦᱟᱜ ᱤᱧ ᱩᱴᱷᱟᱹᱜᱼᱟ ᱛᱟᱵᱚᱱ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱛᱟᱵᱚᱱ᱾ ᱚᱸᱰᱮ ᱦᱚᱦᱚ ᱧᱚᱜ ᱟᱠᱟᱫ ᱠᱚ, ᱪᱮᱫ ᱞᱟᱹᱠᱛᱤ ᱱᱟᱦᱟᱜ ᱥᱮᱱ ᱦᱩᱭᱩᱜ ᱠᱟᱱᱟ, ᱱᱤᱦᱟᱹᱛ ᱵᱷᱤᱰᱤᱭᱳ ᱨᱮᱱᱟᱜ ᱡᱚᱲᱟᱣ ᱯᱮ ᱛᱟᱦᱮᱱ ᱠᱷᱟᱱ ᱤᱧ ᱦᱚᱸ ᱱᱟᱦᱟᱜ ᱵᱟᱰᱟᱭ ᱦᱚᱪᱚ ᱯᱮᱭᱟᱹᱧ ᱛᱟᱵᱚᱱ᱾ ᱟᱨ ᱵᱟᱵᱟ ᱦᱚᱸ ᱱᱤᱛᱚᱜ ᱫᱷᱟᱨᱟ ᱜᱮ ᱩᱢᱩᱜ ᱠᱷᱚᱱᱟᱜ ᱦᱮᱡ ᱮᱱᱟ, ᱯᱩᱨᱟᱹ ᱯᱩᱨᱤ ᱯᱷᱨᱮᱥ ᱵᱟᱲᱟ ᱠᱚᱨᱮ ᱜᱮ ᱛᱟᱦᱮᱱ ᱠᱟᱱᱟ ᱵᱟᱵᱟ ᱦᱚᱸ᱾ ᱦᱳᱭ᱾ ᱟᱨ ᱟᱭᱳ ᱫᱚ ᱱᱤᱛᱚᱜ ᱯᱩᱨᱟᱹ ᱫᱩᱠ ᱪᱤᱱᱛᱟ ᱨᱮᱜᱮ ᱢᱮᱱᱟᱭᱟ᱾ ᱪᱮᱫ ᱠᱚᱢ ᱪᱤᱱᱛᱟᱹᱜ ᱠᱟᱱᱟ? ᱵᱟᱝᱟ, ᱩᱭᱦᱟᱹᱨ ᱵᱟᱲᱟᱭᱮᱫ ᱪᱮᱫ ᱠᱚᱪᱚ ᱵᱟᱹᱧ ᱩᱭᱦᱟᱹᱨᱮᱫ, ᱩᱭᱦᱟᱹᱨ ᱫᱚ ᱵᱟᱝ᱾ ᱪᱮᱫ ᱠᱚᱪᱚᱝ ᱫᱩᱲᱩᱵ ᱟᱠᱟᱱᱟ, ᱩᱭᱦᱟᱹᱨ ᱵᱟᱲᱟᱭᱟᱹᱧ᱾ ᱵᱟᱹᱦᱩ ᱠᱚ ᱵᱟᱹᱧ ᱟᱹᱜᱩᱭᱮᱫ ᱠᱚᱛᱮ ᱯᱩᱨᱟᱹ ᱟᱹᱲᱤᱥ ᱵᱟᱲᱟ ᱧᱚᱜ ᱤᱧ ᱠᱟᱱᱟ ᱠᱚ ᱯᱟᱞᱮᱫ, ᱵᱟᱪᱚ ᱨᱟᱹᱜᱤ ᱵᱟᱲᱟᱧ ᱠᱟᱱᱟ ᱠᱚ᱾ ᱵᱟᱝ, ᱪᱮᱫ ᱦᱚᱸ ᱵᱟᱹᱧ ᱟᱹᱲᱤᱥᱚᱜᱼᱟ, ᱵᱟᱹᱦᱩ ᱟᱹᱜᱩ ᱠᱷᱟᱹᱛᱤᱨ ᱠᱚᱫᱚ ᱪᱟᱞᱟᱜ ᱠᱟᱱ ᱫᱚ ᱚᱱᱟᱧ ᱵᱷᱟᱵᱽᱱᱟᱜ ᱠᱟᱱᱟ᱾ ᱦᱳᱭᱛᱚ, ᱟᱫᱚ ᱪᱤᱠᱟᱹᱭᱟᱢ, ᱥᱮᱱ ᱢᱟ ᱦᱩᱭᱩᱜ ᱜᱮᱭᱟ, ᱵᱩᱡᱽᱱᱤ ᱞᱮᱠᱟᱱ ᱫᱤᱱ ᱨᱮ ᱤᱧ ᱦᱚᱸᱧ ᱩᱴᱷᱟᱹᱜ ᱠᱟᱱᱟ᱾ ᱟᱨ ᱱᱚᱣᱟ ᱵᱚᱨᱥᱤᱧ ᱟᱹᱰᱤ ᱫᱩᱠ ᱪᱤᱱᱛᱟ ᱠᱚᱨᱮ ᱜᱤᱧ ᱧᱮᱞᱮᱫ ᱢᱮ, ᱪᱮᱫᱟᱜ ᱥᱮ ᱢᱮᱫ ᱠᱚᱦᱚᱸ ᱟᱹᱰᱤ ᱜᱮ ᱵᱚᱞᱚ ᱩᱛᱟᱹᱨᱚᱜ ᱠᱟᱱᱟ᱾ ᱵᱟᱝ, ᱚᱱᱠᱟ ᱫᱚ ᱪᱤᱱᱛᱟ ᱫᱚ ᱪᱮᱫ ᱦᱚᱸ ᱵᱟᱹᱧ ᱪᱤᱱᱛᱟᱜ ᱠᱟᱱᱟ᱾ ᱟᱫᱚ ᱞᱟᱹᱭ ᱛᱮᱜᱮ ᱵᱟᱢ ᱞᱟᱹᱭᱮᱫᱼᱟ, ᱪᱤᱱᱛᱟ ᱫᱚ ᱪᱤᱱᱛᱟᱜ ᱠᱟᱱ ᱜᱮᱭᱟ᱾ ᱵᱟᱝᱟ ᱵᱟᱝ, ᱟᱢᱜᱤᱧ ᱪᱤᱱᱛᱟ ᱢᱮᱭᱟ᱾ ᱦᱳᱭ, ᱡᱟᱹᱥᱛᱤ ᱫᱚ ᱟᱞᱚᱢ ᱪᱤᱱᱛᱟᱹᱜᱼᱟ᱾ ᱟᱨ ᱥᱮᱱ ᱩᱛᱟᱹᱨ ᱦᱚᱸ ᱦᱩᱭᱩᱜ ᱠᱟᱱᱟ ᱛᱟᱵᱚᱱ, ᱴᱟᱭᱤᱢ ᱢᱟ ᱚᱱᱮ ᱚᱱᱠᱟ ᱱᱟᱜ ᱟᱹᱰᱤ ᱞᱮᱴ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ᱾ ᱮᱱᱟᱝ ᱢᱟ ᱤᱧ ᱦᱚᱸ ᱵᱷᱤᱲ ᱵᱷᱟᱲ ᱠᱟᱹᱢᱤ ᱠᱚᱨᱮ ᱜᱤᱧ ᱛᱟᱦᱮᱸ ᱞᱮᱱᱟ᱾ ᱟᱨ ᱫᱤᱱ ᱜᱮ ᱱᱮᱛᱟᱨ ᱟᱹᱰᱤ ᱵᱤᱡᱤ ᱫᱷᱟᱨᱟ ᱠᱚᱨᱮ ᱜᱤᱧ ᱛᱟᱦᱮᱱ ᱠᱟᱱᱟ, ᱪᱟᱜ ᱢᱤᱫᱴᱟᱜ ᱢᱟᱱᱮ ᱥᱚᱢᱚᱭ ᱵᱮᱥ ᱴᱷᱤᱠ ᱵᱟᱹᱧ ᱥᱚᱢᱚᱭᱚᱜ ᱠᱟᱱᱟ ᱛᱟᱵᱚᱱ᱾ ᱟᱫᱚ ᱱᱤᱛᱚᱜ ᱚᱱᱟ ᱚᱱᱮ ᱚᱱᱠᱟ ᱡᱷᱟᱲᱠᱷᱚᱸᱰ ᱫᱤᱥᱚᱢ ᱦᱚᱸ ᱩᱴᱷᱟᱹᱣ ᱦᱩᱭᱩᱜ ᱠᱟᱱᱟ᱾ ᱟᱨ ᱛᱮᱦᱮᱧ ᱢᱟ ᱱᱟᱦᱟᱜ ᱮᱯᱨᱤᱞ 6 ᱢᱟ, ᱮᱯᱨᱤᱞ 6 ᱱᱟᱦᱟᱜ ᱚᱱᱮ ᱚᱱᱠᱟ ᱛᱮᱦᱮᱧ ᱱᱟᱦᱟᱜ ᱨᱚᱲ ᱦᱚᱸᱧ ᱵᱮ ᱵᱷᱩᱞᱩᱜ ᱠᱟᱱᱟ᱾ ᱢᱟᱱᱮ ᱮᱯᱨᱤᱞ 6 ᱛᱮᱦᱮᱧ ᱨᱚᱵᱤᱵᱟᱨ ᱠᱟᱱᱟ, ᱛᱮᱦᱮᱧ ᱫᱚ ᱱᱟᱦᱟᱜ ᱟᱞᱮ ᱵᱷᱩᱡᱽᱱᱤ ᱞᱮ ᱢᱟᱱᱟᱣᱮᱫᱼᱟ᱾ ᱵᱷᱩᱡᱽᱱᱤ ᱵᱟᱠᱷᱟᱨ ᱵᱚᱸᱜᱟ ᱡᱤᱞ ᱫᱚ ᱟᱹᱜᱩ ᱦᱩᱭᱱᱟ ᱪᱮ ᱵᱟᱝ? ᱟᱹᱜᱩ ᱦᱩᱭᱱᱟ᱾ ᱟᱹᱜᱩ ᱦᱩᱭᱱᱟ ᱛᱚ? ᱮᱱᱟᱝ ᱠᱚ ᱟᱹᱜᱩ ᱦᱚᱴᱚ ᱠᱟᱫᱟ ᱯᱟᱞᱮᱱ᱾ ᱚ ᱦᱚᱸ᱾ ᱟᱢ ᱫᱚ ᱵᱟᱢ ᱥᱮᱱ ᱞᱮᱱᱟ? ᱤᱧ ᱰᱟᱹᱝᱨᱤ ᱜᱩᱯᱤᱧ ᱪᱟᱞᱟᱣ ᱤᱧ ᱢᱟ᱾ ᱚ ᱦᱚᱸ, ᱰᱟᱹᱝᱨᱤ ᱜᱩᱯᱤᱢ ᱥᱮᱱ ᱞᱮᱱᱟ᱾ ᱟᱞᱮ ᱵᱚᱸᱜᱟ ᱵᱩᱨᱩ ᱛᱚᱯᱟᱜ ᱠᱟᱛᱮ᱾ ᱟᱪᱪᱷᱟ, ᱦᱳᱭ ᱛᱚ᱾ ᱟᱨ ᱥᱮᱫᱟᱭ ᱥᱮᱫᱟᱭ ᱫᱚ ᱛᱟᱵᱚᱱ ᱤᱧ ᱦᱚᱸ ᱞᱮᱴᱠᱟ ᱫᱷᱟᱨᱟᱧ ᱛᱟᱦᱮᱸ ᱞᱮᱱᱟ᱾ ᱟᱫᱚ ᱵᱷᱩᱡᱽᱱᱤ ᱞᱮᱠᱟᱱ ᱫᱤᱱ ᱨᱮᱫᱚ, ᱢᱟᱱᱮ ᱵᱷᱩᱡᱽᱱᱤ ᱵᱩᱰᱷᱤ ᱵᱟᱠᱷᱟᱨ ᱡᱟᱦᱟᱸ ᱵᱟᱲᱜᱮ ᱥᱮᱫ ᱱᱟᱦᱟᱜ ᱠᱚ ᱤᱫᱤ ᱦᱚᱴᱚ ᱠᱟᱜᱼᱟ, ᱡᱤᱞ ᱠᱚ ᱤᱥᱤᱱ ᱵᱟᱲᱟ ᱠᱟᱛᱮᱫ, ᱢᱮᱱᱠᱷᱟᱱ ᱥᱮᱫᱟᱭ ᱥᱮᱫᱟᱭ ᱫᱚ ᱞᱮᱴᱠᱟ ᱥᱮᱫ ᱵᱟᱲᱜᱮ ᱥᱮᱫ ᱞᱮ ᱥᱮᱱᱚᱜ ᱛᱟᱦᱮᱸᱫ, ᱦᱟᱹᱱᱤ ᱱᱟᱹᱭᱟᱜ ᱵᱟᱲᱜᱮ ᱡᱤᱞ ᱡᱚᱢ᱾ ᱟᱫᱚ ᱱᱮᱛᱟᱨ ᱢᱟᱨᱟᱝ ᱮᱱ ᱠᱷᱟᱱ ᱚᱱᱟ ᱡᱤᱱᱤᱥ ᱠᱚ ᱩᱭᱦᱟᱹᱨ ᱦᱤᱡᱩᱜ ᱠᱟᱱᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮ ᱟᱯᱮ ᱠᱚᱦᱚᱸᱧ ᱞᱟᱹᱭ ᱥᱚᱫᱚᱨ ᱧᱚᱜ ᱟᱯᱮ ᱠᱟᱱᱟ᱾ ᱟᱫᱚ ᱟᱯᱮ ᱠᱚ ᱛᱟᱵᱚᱱ ᱥᱮᱫᱟᱭ ᱥᱮᱫᱟᱭ ᱠᱚ ᱱᱟᱦᱟᱜ ᱵᱟᱠᱷᱟᱱ ᱱᱮᱛᱟᱨ ᱦᱩᱰᱤᱧ ᱵᱚᱭᱚᱥ ᱫᱷᱟᱨᱟ ᱡᱚᱠᱷᱟᱜ, ᱢᱟᱱᱮ ᱵᱩᱡᱽᱱᱤ ᱵᱩᱰᱷᱤ ᱡᱤᱞ ᱡᱟᱦᱟᱸ ᱠᱚ ᱤᱫᱤᱭᱟ ᱱᱟᱦᱟᱜ, ᱚᱱᱟ ᱠᱚ ᱟᱯᱮ ᱡᱚᱡᱚᱢ ᱠᱚᱯᱮ ᱥᱮᱱᱚᱜ ᱛᱟᱦᱮᱸᱫ ᱪᱮ ᱵᱟᱝ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱰᱟᱭ ᱧᱚᱜ ᱦᱚᱪᱚᱧᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱡᱟᱹᱥᱛᱤ ᱵᱷᱤᱰᱤᱭᱳ ᱦᱚᱸ ᱱᱚᱰᱮ ᱵᱟᱹᱧ ᱞᱚᱢᱵᱟᱭᱟ, ᱪᱮᱫᱟᱜ ᱥᱮ ᱴᱟᱭᱤᱢ ᱦᱚᱸ ᱱᱟᱦᱟᱜ ᱦᱩᱭ ᱡᱟᱣᱨᱟᱜ ᱠᱟᱱᱟ᱾ ᱵᱟᱭᱤᱠ ᱛᱮᱜᱮ ᱱᱟᱦᱟᱜ ᱤᱧ ᱩᱴᱷᱟᱹᱜᱼᱟ, ᱚᱱᱟ ᱫᱩᱣᱟᱹᱨ ᱥᱮᱫ ᱱᱟᱦᱟᱜ ᱵᱟᱭᱤᱠ ᱤᱧ ᱫᱚᱦᱚ ᱠᱟᱜ, ᱵᱟᱭ ᱧᱮᱞ ᱴᱷᱤᱠᱟᱹᱜ ᱠᱟᱱᱟ ᱛᱟᱵᱚᱱ᱾ ᱟᱨ ᱥᱟᱡᱟᱣ ᱥᱟᱯᱲᱟᱣ ᱠᱚᱫᱚ ᱯᱩᱨᱟᱹ ᱨᱮᱰᱤ ᱦᱩᱭᱱᱟ, ᱱᱚᱜᱼᱚᱭ ᱱᱚᱝᱠᱟ ᱱᱟᱦᱟᱜ ᱛᱟᱵᱚᱱ᱾ ᱟᱨ ᱵᱩᱴᱤᱧ ᱦᱚᱨᱚᱜ ᱠᱮᱫ ᱠᱷᱟᱱ ᱜᱮ ᱦᱩᱭᱱᱟ, ᱚᱰᱚᱠ ᱩᱛᱟᱹᱨᱚᱜ ᱟᱹᱧ᱾ ᱟᱨ ᱡᱟᱹᱥᱛᱤ ᱫᱚ ᱟᱞᱚᱢ ᱪᱤᱱᱛᱟᱹᱜᱼᱟ, ᱟᱹᱰᱤ ᱪᱤᱱᱛᱟᱹᱭᱮᱫ ᱞᱮᱠᱟᱧ ᱧᱮᱞᱮᱫ ᱢᱮᱭᱟ, ᱯᱩᱨᱟᱹ ᱢᱮᱫ ᱠᱚ ᱵᱚᱞᱚ ᱪᱟᱵᱟ ᱩᱛᱟᱹᱨ ᱮᱱᱟ᱾ ᱪᱤᱱᱛᱟᱹ ᱦᱚᱲ ᱫᱚ ᱧᱮᱞ ᱛᱮᱜᱮ ᱠᱚ ᱴᱷᱤᱠᱟᱹᱜᱼᱟ᱾ ᱟᱫᱚ ᱵᱷᱤᱰᱤᱭᱳ ᱨᱮᱜᱮ ᱞᱟᱹᱭ ᱛᱮᱜᱮ ᱵᱟᱢ ᱞᱟᱹᱭᱮᱜᱼᱟ, ᱪᱤᱱᱛᱟᱹ ᱫᱚᱢ ᱪᱤᱱᱛᱟᱹᱜ ᱠᱟᱱ ᱜᱮᱭᱟ, ᱵᱟᱝ ᱪᱮ ᱵᱟᱝ? ᱦᱳᱭ, ᱚᱱᱟ ᱜᱮ ᱵᱷᱤᱛᱨᱤ ᱢᱚᱱᱮ ᱫᱚᱦᱚᱭᱮᱫ ᱜᱮᱭᱟ᱾ ᱵᱷᱤᱛᱨᱤ ᱢᱚᱱᱮ ᱫᱚᱦᱚᱭᱮᱫ ᱜᱮᱭᱟ, ᱵᱟᱭ ᱞᱟᱹᱭᱮᱜᱼᱟ᱾ ᱦᱮᱸ? ᱟᱨ ᱢᱮᱰᱤᱠᱮᱞ ᱠᱚᱨᱮ ᱫᱚ ᱚᱠᱚᱭ ᱚᱱᱠᱟ ᱨᱩᱣᱟᱹ ᱦᱟᱹᱥᱩᱜ ᱠᱟᱱᱟ ᱠᱚ ᱪᱮ ᱪᱮᱫ? ᱦᱮᱸ? ᱚᱠᱚᱭ ᱨᱩᱣᱟᱹᱜ ᱠᱟᱱᱟ? ᱚᱱᱟ ᱠᱚ ᱵᱟᱹᱦᱩ ᱛᱟᱠᱚ᱾ ᱵᱟᱹᱦᱩ ᱛᱟᱠᱚ? ᱯᱟᱴᱤ ᱟᱢ ᱢᱟᱢ ᱰᱟᱺᱜᱩᱣᱟᱹ ᱜᱮᱭᱟ, ᱟᱨᱦᱚᱸ ᱚᱠᱚᱭ ᱵᱟᱹᱦᱩ ᱛᱟᱠᱚ ᱠᱚ ᱨᱩᱣᱟᱹᱜ ᱠᱟᱱᱟ? ᱵᱟᱝ, ᱵᱟᱠᱚ ᱨᱩᱣᱟᱹᱜ ᱠᱟᱱᱟ, ᱱᱚᱝᱠᱟ ᱜᱮ ᱧᱮᱞ ᱵᱟᱲᱟ ᱦᱚᱪᱚ᱾ ᱵᱮᱥ ᱵᱩᱡᱷᱟᱹᱜᱼᱟ ᱰᱟᱠᱛᱚᱨ ᱚᱲᱟᱜ ᱦᱮᱡ ᱠᱟᱛᱮ᱾ ᱟᱪᱪᱷᱟ, ᱰᱟᱠᱛᱚᱨ ᱚᱲᱟᱜ ᱦᱮᱡ ᱵᱮᱥ ᱵᱩᱡᱷᱟᱹᱜᱼᱟ, ᱚᱱᱟᱛᱮᱢ ᱦᱮᱡ ᱧᱚᱜ ᱠᱟᱱᱟ᱾ ᱟᱪᱪᱷᱟ, ᱴᱷᱤᱠ ᱜᱮᱭᱟ ᱯᱟᱴᱤ᱾ ᱟᱫᱚ ᱱᱚᱰᱮ ᱱᱟᱦᱟᱜ ᱜᱟᱹᱰᱤ ᱫᱚᱦᱚ ᱠᱟᱫᱟ, ᱟᱫᱚ ᱰᱟᱠᱛᱚᱨ ᱚᱲᱟᱜ ᱠᱚᱫᱚ ᱚᱠᱚᱭ ᱨᱳᱜᱤ ᱯᱷᱳᱜᱤ ᱠᱚᱫᱚ ᱪᱤᱞᱤ ᱦᱚᱸ ᱱᱟᱦᱟᱜ ᱵᱟᱹᱪᱩᱜ ᱠᱚᱣᱟ᱾ ᱟᱨ ᱱᱚᱝᱠᱟ ᱜᱮ ᱱᱟᱦᱟᱜ ᱤᱧᱜᱤᱧ ᱯᱷᱳᱱ ᱟᱫᱮ ᱛᱮ ᱦᱮᱡ ᱮᱱᱟ, ᱟᱨ ᱱᱤᱛᱚᱜ ᱞᱤᱧ ᱩᱴᱷᱟᱹᱣ ᱩᱛᱟᱹᱨᱟ, ᱵᱟ ᱯᱟᱴᱤ? ᱟᱨ ᱱᱤᱛᱚᱜ ᱫᱚ ᱱᱟᱦᱟᱜ ᱞᱤᱧ ᱥᱮᱴᱮᱨ ᱮᱱᱟ ᱛᱟᱵᱚᱱ ᱢᱩᱦᱩᱞᱤᱭᱟᱹ ᱪᱷᱚᱠᱚ, ᱢᱮᱱᱫᱚ ᱱᱟᱦᱟᱜ ᱨᱟᱭᱨᱚᱝᱯᱩᱨ ᱵᱟᱡᱟᱨ ᱠᱷᱚᱱᱟᱜ ᱫᱚ ᱥᱩᱨ ᱜᱮᱭᱟ ᱛᱟᱵᱚᱱ᱾ ᱜᱟᱹᱰᱤ ᱠᱷᱚᱱᱟᱜ ᱟᱬᱜᱚ ᱠᱟᱛᱮ ᱱᱤᱛᱚᱜ ᱠᱟᱹᱴᱤᱡ ᱪᱷᱳᱞᱟ ᱞᱤᱧ ᱡᱚᱢ ᱵᱟᱲᱟ ᱧᱚᱜᱟ, ᱞᱟᱡ ᱠᱚ ᱨᱮᱸᱜᱮᱡ ᱫᱷᱟᱨᱟ ᱵᱩᱡᱷᱟᱹᱜ ᱠᱟᱱᱟ᱾ ᱟᱫᱚ ᱪᱷᱳᱞᱟ ᱡᱚᱢ ᱠᱟᱛᱮ ᱜᱮ ᱱᱟᱦᱟᱜ ᱱᱤᱛᱚᱜ ᱞᱤᱧ ᱢᱮᱴᱟᱣ ᱦᱟᱱᱛᱟᱲ ᱧᱚᱜ ᱠᱟᱜᱼᱟ᱾ ᱵᱤᱞᱤᱢ ᱚᱰᱟᱨ ᱟᱠᱟᱜᱼᱟ? ᱥᱮ ᱵᱤᱞᱤ ᱡᱚᱢ ᱛᱮᱫᱚ ᱵᱷᱤᱴᱟᱢᱤᱱ ᱰᱷᱮᱨᱚᱜᱼᱟ? ᱢᱮᱱᱟ ᱠᱚ ᱛᱚ᱾ ᱚᱱᱟ ᱡᱚᱢ ᱱᱤᱦᱟᱹᱛ ᱫᱚᱨᱠᱟᱨ ᱟᱵᱚ ᱥᱟᱱᱛᱟᱲ ᱠᱚᱲᱟ᱾ ᱟᱪᱪᱷᱟ᱾ ᱥᱟᱱᱛᱟᱲ ᱰᱟᱺᱜᱩᱣᱟᱹ ᱠᱚᱲᱟ᱾ ଏଟା କି ଅଣ୍ଡାଟା ଗୋ? ଏଟା କେଚା କରିଦେଲେ କି କେମିତି ଡାକିଦେଲେ। ᱦᱮᱸ? ଏ ବାବାରେ, ଏଟା ଲସ୍ ହେଇଗଲୁ ନା। ᱯᱟᱴᱤ ᱱᱚᱰᱮ ᱥᱤᱢ ᱵᱤᱞᱤ ᱞᱟᱝ ᱠᱤᱨᱤᱧᱟ ᱟᱨ ᱦᱟᱸᱰᱮ ᱦᱟᱺᱰᱤ ᱧᱟᱢᱚᱜ ᱠᱟᱱᱟ᱾ ᱦᱮᱸ? ᱦᱟᱺᱰᱤ ᱢᱤᱢᱤᱫ ᱵᱟᱹᱴᱤ ᱠᱟᱛᱮ ᱞᱟᱝ ᱧᱩ ᱧᱚᱜᱟ ᱟᱨ ᱞᱟᱝ ᱥᱮᱱᱚᱜᱼᱟ, ᱮᱱᱠᱷᱟᱱ ᱢᱚᱱᱮ ᱠᱚ ᱠᱟᱹᱴᱤᱡ ᱡᱤᱭᱟᱹᱲ ᱫᱷᱟᱨᱟ ᱵᱩᱡᱷᱟᱹᱜᱼᱟ, ᱥᱮ ᱵᱟᱝᱟ? ᱟᱨ ᱦᱟᱺᱰᱤ ᱫᱚ ᱛᱟᱵᱚᱱ ᱦᱟᱸᱰᱮ᱾ ᱚᱸᱰᱟ ᱠᱮᱱᱛᱤ ᱵᱚ? 10 ᱴᱟᱠᱟ? ᱢᱟᱛᱨᱚ 10 ᱴᱟᱠᱟ? ᱟᱪᱪᱷᱟ, ᱟᱨ ᱦᱟᱺᱰᱤ ᱫᱚ ᱦᱟᱸᱜ ᱚᱸᱰᱮ ᱧᱟᱢᱚᱜ ᱠᱟᱱᱟ ᱛᱟᱵᱚᱱ᱾ ᱟᱭᱳ ᱦᱚᱲᱮ ᱚᱰᱚᱠ ᱟᱠᱟᱜᱼᱟ᱾ ᱦᱟᱺᱰᱤ ᱜᱟᱱ ᱠᱚ ᱚᱰᱚᱠ ᱟᱠᱟᱫ ᱛᱟᱯᱮ? ᱦᱮᱸ? ᱦᱟᱱᱛᱮ ᱨᱮᱦᱚᱸ ᱠᱚ ᱚᱰᱚᱠ ᱟᱠᱟᱫ ᱜᱮᱭᱟ ᱦᱟᱺᱰᱤ ᱠᱚᱫᱚ ᱱᱟᱜ᱾ ᱦᱟᱺᱰᱤ ᱵᱚᱱ ᱧᱟᱢᱟ᱾ ᱜᱚᱴᱟ ᱦᱚᱲ᱾ ᱪᱮᱫ ᱮ ᱢᱮᱱᱮᱫᱼᱟ? ᱪᱮᱫ ᱮ ᱢᱮᱱᱮᱫᱼᱟ ᱦᱟᱲᱟᱢᱵᱟ? ᱜᱚᱴᱟ ᱦᱚᱲ ᱠᱚᱨᱮ ᱵᱤᱱ ᱧᱟᱢ ᱤᱫᱤᱭᱟ᱾ ᱦᱟᱺᱰᱤ? ᱦᱳᱭ᱾ ᱦᱳᱭ ᱛᱚ᱾ ᱯᱩᱨᱟᱹ ᱟᱭᱴᱮᱢ ᱫᱷᱟᱨᱟ ᱵᱮᱱᱟᱣ ᱢᱮ᱾ ᱦᱳᱭ ᱦᱟᱲᱟᱢᱵᱟ᱾ ᱦᱳᱭ᱾ ᱯᱩᱨᱟᱹ ᱛᱟᱜᱽᱲᱟ᱾ ᱡᱮᱢᱚᱱ ᱡᱚᱢ ᱟᱠᱟᱫ ᱠᱷᱟᱱ ᱞᱤᱧ ᱫᱤᱢᱟᱜᱽ ᱠᱚ ᱵᱟᱹᱛᱤ ᱛᱮᱡ ᱜᱚᱫᱚᱜ ᱢᱟ᱾ A few moments later. ᱟᱨ ᱯᱩᱨᱟᱹᱯᱩᱨᱤ ᱠᱤᱝᱯᱷᱤᱥᱚᱨ ᱦᱟᱛᱟ ᱰᱮᱨᱟ ᱦᱚᱸ ᱥᱮᱴᱮᱨ ᱦᱩᱭᱱᱟ, ᱢᱮᱱᱫᱚ ᱡᱷᱟᱲᱠᱷᱚᱸᱰ ᱫᱤᱥᱚᱢ ᱛᱟᱵᱚᱱ᱾ ᱟᱨ ᱱᱚᱰᱮ ᱠᱷᱚᱱᱟᱜ ᱟᱨᱦᱚᱸ ᱥᱟᱺᱜᱤᱧ ᱫᱤᱥᱚᱢ ᱥᱮᱱᱚᱜ ᱨᱮᱱᱟᱜ ᱢᱮᱱᱟᱜᱼᱟ᱾ ᱟᱨ ᱚᱠᱟ ᱱᱟᱦᱟᱜ ᱞᱮ ᱥᱮᱱᱚᱜ ᱠᱟᱱᱟ, ᱚᱱᱟ ᱢᱟ ᱵᱷᱤᱰᱤᱭᱳ ᱨᱮ ᱛᱚᱸᱜᱮ ᱯᱮ ᱛᱟᱦᱮᱱ ᱠᱷᱟᱱ ᱢᱟᱱᱮ ᱫᱮᱠᱷᱟᱣ ᱥᱚᱫᱚᱨ ᱟᱯᱮᱭᱟ᱾ ᱱᱮᱛᱟᱨ ᱡᱚᱜᱚᱛᱟ ᱢᱮᱱᱟᱭᱟ, ᱱᱮᱛᱟᱨ ᱨᱚᱧᱡᱤᱛ ᱵᱚᱠᱚᱧ ᱦᱚᱸ ᱢᱮᱱᱟᱭᱟ, ᱯᱩᱨᱟᱹ ᱟᱰᱤᱰᱟᱥ ᱱᱟᱭᱠᱤ ᱵᱩᱴ ᱦᱚᱨᱚᱜ ᱠᱟᱛᱮᱫ ᱜᱮ ᱦᱮᱡ ᱟᱠᱟᱱᱟ᱾ ᱯᱟᱴᱤ, ᱵᱮᱨᱮᱫ ᱢᱮ᱾ ᱡᱟᱹᱥᱛᱤᱢ ᱞᱟᱸᱜᱟᱭᱮᱱᱟ ᱥᱮ ᱪᱮᱫ? ᱟᱨ ᱵᱚᱠᱚᱧ ᱢᱟ ᱵᱨᱟᱱᱰ ᱦᱚᱲ ᱠᱟᱱᱟᱭ, ᱯᱩᱨᱟᱹ ᱵᱨᱟᱱᱰ ᱵᱨᱟᱱᱰᱟᱜ ᱜᱮ ᱦᱚᱨᱚᱜ ᱟᱠᱟᱫ, ᱟᱰᱤᱰᱟᱥ, ᱱᱟᱭᱠᱤ᱾ ᱚᱠᱟ ᱢᱟᱨᱮ ᱵᱚᱠᱚᱧ? ᱚᱱᱟ ᱛᱟᱵᱚᱱ ᱱᱤᱛᱚᱜ ᱫᱚ ᱱᱟᱦᱟᱜ ᱱᱚᱣᱟ ᱜᱟᱹᱰᱤ ᱛᱮᱞᱮ ᱥᱮᱱᱚᱜᱼᱟ, ᱨᱚᱧᱡᱤᱛ ᱵᱚᱠᱚᱧ ᱟᱨ ᱜᱚᱨᱟᱫᱟ ᱱᱟᱦᱟᱜ ᱱᱤᱛᱚᱜ ᱜᱟᱹᱰᱤ ᱞᱟᱜᱟᱭᱮᱜᱼᱟ, ᱤᱧ ᱱᱟᱦᱟᱜ ᱢᱤᱱᱟᱹᱧᱟ ᱟᱨ ᱫᱤᱱᱮᱥ ᱵᱚᱠᱚᱧ ᱱᱟᱦᱟᱜ᱾ A few moments later. और चलिए, हमारे आज इस कार्यक्रम में हमारे जो स्पेशल गेस्ट हैं मिस्टर साधु महाराज जी, शायद टूर्नामेंट का ये आयोजन हुआ है और इसमें आप सबों का जो फुटबॉल के जरिए अपने करियर को संभाले हैं, एक अलग पहचान भी बनाई है और आज अपने ही साथी खिलाड़ियों को, युवा खिलाड़ियों को एक मैसेज देने के लिए, उनके मनोबल को बढ़ावा देने के लिए आज हमारे बीच स्पेशल गेस्ट के बतौर हमारे बीच फिर से मैदान पर मौजूद हैं, जो कि गोल्डन बॉयज क्लब नीचे के आयोजित The next day. ᱟᱨ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱜ 7 ᱛᱟᱹᱨᱤᱠᱷ ᱥᱳᱢᱵᱟᱨ ᱯᱟᱲᱟᱜ ᱠᱟᱱᱟ ᱛᱟᱵᱚᱱ᱾ ᱟᱨ ᱦᱚᱞᱟ ᱢᱟ ᱯᱩᱨᱟᱹᱯᱩᱨᱤ ᱜᱮ ᱧᱤᱫᱟᱹ ᱩᱛᱟᱹᱨ ᱦᱩᱭᱮᱱ ᱫᱚ, ᱮᱱᱠᱷᱟᱱ ᱠᱤᱝᱯᱷᱤᱥᱚᱨ ᱦᱟᱛᱟ ᱰᱟᱨᱟ ᱨᱮᱜᱮ ᱵᱟᱥᱟ ᱦᱩᱭᱱᱟ᱾ ᱟᱫᱚ ᱛᱮᱦᱮᱧ ᱫᱚ ᱱᱟᱜ ᱵᱤᱫᱟᱹᱭ ᱠᱟᱹᱲᱤᱱ ᱦᱩᱭᱩᱜᱼᱟ ᱛᱟᱵᱚᱱ᱾ ᱟᱨ ᱦᱚᱞᱟ ᱦᱚᱸ ᱫᱟᱫᱟ ᱛᱟᱠᱚ ᱠᱚ ᱢᱮᱱᱮᱫᱼᱟ ᱱᱤᱦᱟᱹᱛᱤ ᱜᱮ ᱦᱮᱡ ᱯᱟᱲᱟᱜᱼᱟ, ᱟᱨ ᱵᱟᱢ ᱦᱤᱡᱩᱜ ᱠᱷᱟᱱ ᱟᱠᱚ ᱢᱚᱱᱮ ᱨᱮᱦᱚᱸ ᱟᱹᱲᱤᱥ ᱫᱷᱟᱨᱟ ᱠᱚ ᱵᱩᱡᱷᱟᱹᱣᱟ, ᱮᱱᱠᱷᱟᱱ ᱱᱤᱦᱟᱹᱛᱤ ᱜᱮ ᱦᱤᱡᱩᱜ ᱢᱮ ᱠᱚ ᱢᱤᱛᱟᱹᱧ ᱠᱟᱱᱟ᱾ ᱟᱹᱰᱤ ᱡᱳᱨ ᱨᱤᱠᱩᱭᱮᱥᱴ ᱠᱤᱫᱤᱧᱟ ᱠᱚ, ᱮᱱᱠᱷᱟᱱ ᱦᱚᱞᱟ ᱵᱷᱩᱡᱽᱱᱤ ᱞᱮᱠᱷᱟᱱ ᱯᱟᱨᱟᱵᱽ ᱞᱮᱠᱷᱟᱱ ᱫᱤᱱ ᱵᱟᱹᱜᱤ ᱠᱟᱛᱮ ᱛᱟᱵᱚᱱ ᱥᱮᱴᱮᱨ ᱦᱩᱭ ᱟᱠᱟᱱ ᱜᱮᱭᱟ᱾ ᱦᱚᱞᱟ ᱯᱮᱲᱟ ᱨᱩᱯ ᱛᱮ ᱱᱟᱜ ᱥᱮᱴᱮᱨ ᱦᱩᱭ ᱞᱮᱱᱟ, ᱢᱮᱱᱫᱚ ᱱᱟᱜ ᱡᱟᱹᱫᱩᱜᱚᱰᱟ ᱥᱩᱨ ᱠᱩᱪᱟᱹᱭ, ᱪᱮᱫ ᱵᱟᱹᱧ ᱩᱭᱦᱟᱹᱨ ᱴᱷᱤᱠᱟ, ᱪᱮᱫ ᱟᱹᱛᱩ ᱵᱚᱥᱮ ᱞᱮᱱᱟ? ᱦᱚᱜᱽᱞᱟ ᱥᱮᱫ᱾ ᱤᱧ ᱦᱚᱸ ᱵᱟᱹᱧ ᱩᱭᱦᱟᱹᱨ ᱴᱷᱤᱠᱮᱜᱼᱟ᱾ ᱟᱫᱚ ᱱᱤᱛᱚᱜ ᱞᱤᱧ ᱪᱟᱹᱵᱤ ᱠᱟᱜ ᱠᱟᱱᱟ ᱛᱟᱵᱚᱱ, ᱪᱟᱹᱵᱤ ᱠᱟᱜ ᱠᱟᱱᱟᱞᱤᱧ ᱱᱤᱛᱚᱜ ᱠᱤᱝᱯᱷᱤᱥᱚᱨ ᱦᱟᱛᱟ ᱰᱮᱨᱟ᱾ ᱟᱨ ᱠᱚᱲᱟ ᱠᱚ ᱡᱟᱦᱟᱸ ᱛᱤᱱᱟᱹᱜ ᱠᱚ ᱛᱟᱦᱮᱸ ᱞᱮᱱᱟ ᱯᱨᱮᱠᱴᱤᱥ ᱠᱚ ᱥᱮᱱ ᱧᱚᱜ ᱠᱟᱱᱟ ᱦᱟᱸᱜ ᱡᱩᱲᱤ ᱢᱚᱭᱫᱟᱱ᱾ ᱟᱨ ᱟᱹᱞᱤᱧ ᱫᱚ ᱛᱮᱦᱮᱧ ᱫᱚ ᱚᱲᱟᱜ ᱞᱤᱧ ᱩᱴᱷᱟᱹᱣ ᱩᱛᱟᱹᱨᱚᱜ ᱠᱟᱱᱟ, ᱪᱮᱫᱟᱜ ᱥᱮ ᱱᱟᱦᱟᱜ ᱚᱲᱟᱜ ᱫᱚ ᱱᱟᱦᱟᱜ ᱵᱟᱹᱞᱤᱧ ᱩᱴᱷᱟᱹᱣ ᱩᱛᱟᱹᱨᱚᱜ ᱠᱟᱱᱟ, ᱟᱨᱦᱚᱸ ᱠᱚ ᱦᱚᱦᱚ ᱧᱚᱜ ᱟᱠᱟᱫ ᱞᱤᱧᱟ ᱱᱟᱦᱟᱜ, ᱮᱸᱰᱮ ᱠᱟᱹᱴᱤᱡ ᱞᱤᱧ ᱥᱮᱱ ᱧᱚᱜᱚᱜᱼᱟ, ᱮᱸᱰᱮ ᱠᱟᱹᱴᱤᱡ ᱯᱨᱮᱡᱮᱱᱴ ᱞᱮᱠᱟ᱾ ᱩᱱᱠᱩ ᱦᱚᱸᱠᱚ ᱢᱮᱱᱮᱫᱼᱟ ᱦᱮᱡ ᱧᱚᱜᱚᱜ ᱵᱤᱱ, ᱱᱚᱛᱮ ᱦᱟᱛᱟ ᱥᱮᱫ ᱵᱤᱱ ᱦᱮᱡ ᱟᱠᱟᱱᱟ, ᱢᱟᱱᱮ ᱱᱚᱰᱮ ᱦᱟᱛᱟ ᱠᱷᱚᱱᱟᱜ ᱫᱚ ᱱᱟᱦᱟᱜ ᱡᱟᱹᱥᱛᱤ ᱥᱟᱺᱜᱤᱧ ᱫᱚ ᱵᱟᱹᱞᱤᱧ ᱥᱮᱱᱚᱜᱼᱟ, ᱯᱟᱠᱟᱯᱟᱠᱤ 10 ᱠᱤᱞᱳᱢᱤᱴᱟᱨ, 15 ᱠᱤᱞᱳᱢᱤᱴᱟᱨ ᱜᱟᱱ ᱱᱟᱦᱟᱜ ᱞᱤᱧ ᱥᱮᱱᱚᱜᱼᱟ᱾ ᱛᱚ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱛᱟᱺᱜᱤ ᱛᱟᱲᱟᱜ ᱱᱟᱦᱟᱜ ᱛᱟᱦᱮᱸ ᱠᱚᱜ ᱯᱮ, ᱚᱱᱟ ᱦᱚᱸ ᱤᱱᱴᱟᱨᱮᱥᱴᱤᱝ ᱫᱷᱟᱨᱟ ᱱᱟᱦᱟᱜ ᱦᱤᱡᱩᱜᱼᱟ ᱛᱟᱵᱚᱱ᱾ ᱛᱚ ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱧ ᱟᱹᱜᱩᱭᱟ ᱛᱟᱵᱚᱱ᱾ ᱟᱫᱚ ᱪᱟᱹᱵᱤ ᱠᱮᱜ ᱟᱢ ᱪᱮ ᱵᱟᱹᱴᱤ? ᱟᱫᱚ ᱫᱮᱞᱟ ᱩᱴᱷᱟᱹᱣ ᱩᱛᱟᱹᱨᱚᱜ ᱟᱞᱟᱝ᱾ ᱟᱨ ᱱᱚᱣᱟ ᱪᱟᱹᱵᱤ ᱫᱚ ᱱᱟᱦᱟᱜ ᱯᱨᱮᱠᱴᱤᱥ ᱠᱚ ᱥᱮᱱ ᱟᱠᱟᱱᱟ ᱠᱚᱲᱟ ᱠᱚ ᱱᱟᱦᱟᱜ, ᱠᱤᱝᱯᱷᱤᱥᱚᱨ ᱠᱚᱲᱟ ᱠᱚ ᱛᱟᱵᱚᱱ, ᱢᱮᱱᱫᱚ ᱱᱟᱦᱟᱜ ᱡᱩᱲᱤ ᱢᱚᱭᱫᱟᱱ, ᱱᱚᱰᱮ ᱠᱷᱚᱱᱟᱜ ᱥᱩᱨᱩᱜᱼᱟ, ᱱᱚᱰᱮ ᱠᱷᱚᱱᱟᱜ ᱯᱟᱠᱟᱯᱟᱠᱤ 2-3 ᱠᱤᱞᱳᱢᱤᱴᱟᱨ ᱜᱟᱱ ᱦᱩᱭᱩᱜᱼᱟ᱾ ᱟᱫᱚ ᱠᱟᱹᱴᱷᱤ ᱱᱟᱦᱟᱜ ᱞᱤᱧ ᱵᱟᱹᱜᱤᱭᱟᱠᱚᱣᱟ ᱚᱸᱰᱮ ᱟᱨ ᱟᱹᱞᱤᱧ ᱵᱤᱫᱟᱹᱭ ᱠᱟᱹᱲᱤᱱ ᱩᱛᱟᱹᱨ ᱵᱟᱯᱟᱴᱤ᱾ ᱱᱤᱛᱚᱜ ᱜᱮᱞᱤᱧ ᱨᱩᱣᱟᱹᱲ ᱜᱚᱫᱚᱜ ᱠᱟᱱᱟ ᱛᱟᱦᱮᱸᱫ, ᱟᱫᱚ ᱠᱚᱲᱟ ᱥᱟᱞᱟᱜ ᱧᱟᱯᱟᱢ ᱦᱩᱭ ᱮᱱᱟ, ᱱᱩᱠᱩ ᱯᱨᱮᱠᱴᱤᱥ ᱠᱷᱚᱱᱟᱜ ᱠᱚ ᱦᱮᱡ ᱮᱱᱟ, ᱢᱚᱜᱽᱞᱟ ᱫᱟ᱾ ᱟᱨ ᱥᱮᱴᱮᱨ ᱮᱱᱟᱭ ᱵᱚᱠᱚᱧ ᱱᱤᱛᱚᱜ ᱩᱛᱟᱹᱨ ᱯᱨᱮᱠᱴᱤᱥ ᱠᱷᱚᱱᱟᱜ᱾ ᱦᱮᱸ? ᱨᱤᱞᱥ ᱠᱚ ᱵᱮᱱᱟᱣ ᱦᱩᱭᱩᱜᱼᱟ᱾ ᱨᱤᱞᱥ ᱞᱟᱝ ᱵᱮᱱᱟᱣ ᱧᱚᱜᱟ᱾ ᱰᱮᱱᱥ ᱠᱚ ᱪᱮᱫ ᱮᱱᱟ ᱪᱮ ᱵᱟᱝ ᱵᱚᱠᱚᱧ? ᱚᱱᱟᱜᱤᱧ ᱪᱟᱞᱟᱜ ᱠᱟᱱᱟ ᱚᱸᱰᱮ᱾ ᱦᱮᱸ? ᱚᱱᱟᱜᱮ ᱚᱸᱰᱮᱧ ᱪᱟᱞᱟᱜ ᱠᱟᱱᱟ᱾ ᱢᱟᱱᱮ ᱜᱳᱞ ᱠᱟᱛᱮ ᱪᱮᱫ ᱞᱮᱠᱟ ᱥᱮᱞᱤᱵᱨᱮᱥᱚᱱ ᱦᱩᱭᱩᱜᱼᱟ ᱱᱤᱛᱚᱜ ᱯᱩᱨᱟᱹ ᱚᱱᱟ ᱦᱚᱸ ᱯᱨᱮᱠᱴᱤᱥ ᱪᱟᱹᱞᱩ ᱟᱠᱟᱱᱟ ᱛᱚ? ᱚᱱᱟᱜᱮ ᱮᱠᱞᱟ ᱵᱟᱭ ᱜᱟᱱ ᱫᱷᱟᱨᱟᱜ ᱠᱟᱱᱟ ᱟᱫᱚ᱾ ᱦᱳᱭ ᱛᱚ᱾ ᱟᱫᱚ ᱤᱧ ᱢᱟ ᱱᱚᱜᱼᱚᱭ ᱱᱚᱝᱠᱟ ᱵᱟᱹᱧ ᱦᱮᱡ ᱫᱟᱲᱮᱭᱟᱜ ᱠᱟᱱᱟ, ᱟᱨ ᱯᱩᱨᱟᱹᱯᱩᱨᱤ 1 ᱛᱟᱹᱨᱤᱠᱷ ᱠᱷᱚᱱᱟᱜ ᱱᱟᱦᱟᱜ ᱯᱩᱨᱟᱹ ᱵᱚᱠᱚᱧ ᱛᱮᱠᱚ ᱯᱨᱮᱠᱴᱤᱥ ᱠᱚ ᱪᱷᱩᱴᱟᱹᱣ ᱠᱟᱱᱟ ᱢᱮᱱᱫᱚ ᱱᱟᱦᱟᱜ ᱡᱩᱲᱤ ᱢᱚᱭᱫᱟᱱ ᱨᱮ᱾ ᱟᱨ ᱵᱚᱠᱚᱧ ᱛᱚᱵᱮ ᱛᱮᱦᱮᱧ ᱫᱚ ᱟᱹᱰᱤ ᱠᱚᱰᱨᱟ ᱜᱮ ᱯᱨᱮᱠᱴᱤᱥ ᱦᱩᱭᱱᱟ᱾ ᱟᱹᱰᱤ ᱪᱮᱫ ᱞᱮᱠᱟ? ᱫᱮᱞᱟ ᱛᱚᱵᱮᱧ ᱠᱤᱨᱤᱧ ᱧᱚᱜ ᱟᱢᱟ ᱪᱮᱫ ᱠᱚ᱾ ᱦᱳᱭ, ᱤᱧ ᱢᱮᱱ ᱠᱮᱫ ᱦᱟᱯᱮ ᱯᱷᱨᱮᱥ ᱠᱟᱛᱮ ᱩᱰᱩᱠᱚᱜ ᱠᱟᱱᱟ᱾ ᱦᱮᱸ? ᱯᱷᱨᱮᱥ ᱠᱟᱛᱮ ᱩᱰᱩᱠ, ᱩᱴᱷᱟᱹᱜ ᱠᱟᱱᱟᱢ? ᱦᱳᱭ, ᱩᱴᱷᱟᱹᱜ ᱠᱟᱹᱱᱟᱹᱧ᱾ ᱮᱱᱠᱷᱟᱱ ᱫᱚ ᱠᱷᱟᱣᱟᱧ ᱢᱮ ᱛᱚᱵᱮ ᱟᱨ ᱪᱮᱫ? ᱦᱳᱭ, ᱠᱷᱟᱣᱟ ᱢᱤᱭᱟᱹᱧ, ᱚᱱᱟᱜᱤᱧ ᱢᱮᱱᱮᱫᱼᱟ᱾ ᱟᱨ ᱤᱧ ᱫᱚ ᱱᱟᱦᱟᱜ ᱤᱧ ᱦᱤᱡᱩᱜᱼᱟ ᱢᱤᱫ ᱢᱚᱴ ᱨᱮ᱾ ᱠᱟᱹᱢᱤ ᱠᱚᱧ ᱪᱟᱵᱟ ᱵᱟᱲᱟ ᱧᱚᱜ ᱞᱟᱹᱜᱤᱫ ᱚᱲᱟᱜ ᱨᱮ᱾ ᱯᱩᱨᱟᱹ ᱵᱟᱸᱫᱤ ᱦᱩᱲᱩ ᱠᱚ ᱴᱷᱮᱞᱟᱣ ᱛᱮ ᱦᱤᱡᱩᱜ ᱢᱮ᱾ ᱵᱟᱸᱫᱤ ᱦᱩᱲᱩ? ᱴᱷᱤᱠ ᱜᱮᱭᱟ, ᱴᱷᱤᱠ ᱜᱮᱭᱟ᱾ ᱨᱚᱧᱡᱤᱛᱟᱜ ᱯᱷᱮᱵᱟᱨᱟᱭᱤᱴ ᱢᱚᱱᱥᱴᱟᱨ᱾ ᱟᱨ ᱟᱹᱰᱤ ᱫᱤᱱ ᱯᱚᱨᱮ ᱨᱚᱧᱡᱤᱛ ᱵᱚᱠᱚᱧ ᱥᱟᱞᱟᱜ ᱦᱚᱸ ᱧᱩᱢᱤᱫ ᱦᱩᱭᱩᱜ ᱠᱟᱱᱟ ᱛᱟᱵᱚᱱ᱾ ᱟᱨ ᱨᱚᱧᱡᱤᱛ ᱵᱚᱠᱚᱧ ᱦᱚᱸ ᱪᱮᱫ ᱤᱧ ᱢᱮᱛᱟᱭᱟ, ᱯᱩᱨᱟᱹ ᱯᱨᱮᱠᱴᱤᱥ ᱨᱮ ᱪᱷᱩᱴᱟᱹᱣ ᱟᱠᱟᱱᱟᱭ ᱠᱩᱨᱩᱢᱩᱴᱩ᱾ ᱟᱨ ᱡᱚᱛᱚ ᱠᱚᱲᱟ ᱫᱚ ᱦᱟᱸᱜ ᱵᱟᱠᱚ ᱦᱮᱡ ᱩᱛᱟᱹᱨ ᱟᱠᱟᱱᱟ, ᱢᱮᱱᱫᱚ ᱦᱟᱸᱜ ᱦᱟᱛᱟ ᱠᱤᱝᱯᱷᱤᱥᱚᱨ ᱰᱮᱨᱟ᱾ ᱟᱨ ᱛᱤᱱᱟᱹᱜ ᱜᱟᱱ ᱠᱚᱲᱟ ᱱᱟᱜ ᱠᱚ ᱦᱤᱡᱩᱜ ᱠᱟᱱᱟ᱾ ᱟᱨ ᱨᱚᱧᱡᱤᱛ ᱢᱟᱨᱰᱤ ᱢᱟ ᱱᱟᱜ ᱱᱚᱣᱟ ᱫᱷᱟᱣ ᱱᱟᱜ ᱠᱤᱝᱯᱷᱤᱥᱚᱨ ᱴᱤᱢ ᱢᱮᱱᱫᱚ ᱱᱟᱜ ᱠᱮᱯᱴᱮᱱᱥᱤᱯ ᱮ ᱦᱟᱛᱟᱣ ᱠᱮᱜᱼᱟ ᱥᱮ, ᱮᱱᱠᱷᱟᱱ ᱱᱤᱭᱟᱹᱛᱮ ᱰᱮᱞᱤ ᱮᱴᱮᱨ ᱴᱟᱨᱜᱮᱴ ᱚᱱᱠᱟ ᱧᱚᱜ ᱟᱠᱟᱱᱟ᱾ ᱟᱫᱚ ᱧᱟᱯᱟᱢ ᱯᱤᱪᱷᱤ ᱟᱹᱞᱤᱧᱟᱜ ᱢᱟ ᱦᱩᱭ ᱧᱚᱜᱚᱜ ᱜᱮᱭᱟ ᱱᱚᱣᱟ ᱢᱚᱱᱥᱴᱟᱨ ᱵᱟᱠᱷᱟᱱ ᱡᱟᱦᱟᱱᱟᱜ ᱨᱮᱰ ᱵᱩᱞ ᱠᱚ᱾ ᱟᱫᱚ ᱢᱤᱢᱤᱫ ᱫᱷᱟᱣ ᱫᱚᱧ ᱩᱭᱦᱟᱹᱨ ᱜᱮᱭᱟ, ᱟᱞᱟᱝ ᱫᱚ ᱧᱟᱯᱟᱢ ᱯᱤᱪᱷᱤ ᱫᱚ ᱱᱮᱛᱟᱨ ᱫᱚ ᱱᱚᱣᱟ ᱠᱚᱫᱚ ᱵᱟᱹᱜᱤᱭᱟ, ᱵᱟᱭ ᱜᱟᱱᱚᱜᱼᱟ, ᱚᱱᱟ ᱫᱚ ᱠᱤᱝᱯᱷᱤᱥᱚᱨ ᱜᱮ᱾ ᱛᱚᱵᱮ ᱩᱛᱟᱹᱨ ᱫᱟᱲᱮ᱾ ᱦᱚᱨ ᱰᱟᱦᱟᱨ ᱠᱚ ᱞᱟᱦᱟ ᱫᱟ ᱥᱮ ᱚᱠᱟ ᱥᱮᱫ ᱮᱢ ᱩᱴᱷᱟᱹᱣᱟ? ᱟᱨ ᱛᱮᱦᱮᱧᱟᱜ ᱵᱷᱤᱰᱤᱭᱳ ᱫᱚ ᱱᱟᱦᱟᱜ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱠᱮᱪᱮᱫ ᱠᱟᱜᱼᱟ ᱛᱟᱵᱚᱱ᱾ ᱟᱨ ᱮᱱᱟ ᱢᱟ ᱵᱟᱹᱧ ᱞᱟᱹᱭ ᱫᱟᱲᱮᱭᱟᱫᱟ ᱚᱠᱟ ᱟᱹᱛᱩ ᱞᱮ ᱥᱮᱱ ᱞᱮᱱᱟ ᱢᱮᱱᱛᱮ, ᱟᱫᱚ ᱵᱮᱥ ᱴᱷᱤᱠ ᱩᱭᱦᱟᱹᱨ ᱪᱤᱱᱛᱟᱹ ᱠᱟᱛᱮ ᱟᱫᱚ ᱱᱤᱛᱚᱜ ᱫᱚᱧ ᱞᱟᱹᱭ ᱩᱛᱟᱹᱨ ᱟᱯᱮ ᱠᱟᱱᱟ, ᱵᱤᱪᱩ ᱟᱹᱛᱩ ᱢᱮᱱᱫᱚ ᱱᱟᱦᱟᱜ ᱡᱟᱹᱫᱩᱜᱩᱲᱟ ᱥᱩᱨ ᱞᱮ ᱥᱮᱱ ᱞᱮᱱᱟ ᱛᱟᱵᱚᱱ᱾ ᱯᱟᱠᱷᱟᱯᱟᱠᱷᱤ ᱦᱟᱛᱟ ᱠᱤᱝᱯᱷᱤᱥᱚᱨ ᱰᱮᱨᱟ ᱠᱷᱚᱱᱟᱜ 20-23 ᱠᱤᱞᱳᱢᱤᱴᱟᱨ ᱜᱟᱱ ᱦᱩᱭᱩᱜᱼᱟ᱾ ᱟᱨ ᱱᱤᱛᱚᱜ ᱱᱟᱦᱟᱜ ᱟᱨᱦᱚᱸ ᱦᱟᱛᱟ ᱠᱷᱚᱱᱟᱜ ᱚᱱᱮ ᱚᱱᱠᱟᱧ ᱞᱟᱹᱭ ᱠᱮᱜᱼᱟ ᱛᱟᱵᱚᱱ ᱱᱟᱦᱟᱜ ᱥᱮᱱ ᱦᱩᱭᱩᱜ ᱠᱟᱱᱟ᱾ ᱟᱨᱦᱚᱸ ᱚᱸᱰᱮ ᱯᱮᱲᱟ ᱦᱚᱲ ᱠᱚ ᱱᱟᱦᱟᱜ ᱚᱱᱠᱟ ᱜᱮ ᱱᱟᱦᱟᱜ ᱦᱚᱦᱚ ᱧᱚᱜ ᱟᱠᱟᱫ ᱠᱚ, ᱟᱨ ᱮᱸᱰᱮ ᱦᱚᱸ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ᱾ ᱟᱨ ᱱᱤᱦᱟᱹᱛᱤ ᱫᱷᱟᱨᱟ ᱜᱮ ᱦᱤᱡᱩᱜ ᱠᱚ ᱢᱮᱱᱮᱜᱼᱟ᱾ ᱟᱫᱚ ᱴᱷᱤᱠ ᱜᱮᱭᱟ, ᱚᱱᱟ ᱫᱚ ᱱᱟᱦᱟᱜ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱟᱨ ᱛᱮᱦᱮᱧᱟᱜ ᱵᱷᱤᱰᱤᱭᱳ ᱫᱚ ᱟᱹᱞᱤᱧ ᱦᱚᱸᱞᱤᱧ ᱢᱩᱪᱟᱹᱫ ᱠᱟᱜ ᱠᱟᱱᱟ, ᱢᱮᱱᱫᱚ ᱱᱟᱦᱟᱜ ᱦᱟᱛᱟ ᱨᱮ ᱱᱤᱛᱚᱜ ᱢᱮᱱᱟᱜ ᱞᱤᱧᱟ ᱟᱨ ᱱᱚᱣᱟ ᱵᱟᱭᱤᱠ ᱛᱮᱜᱮ ᱱᱟᱦᱟᱜ ᱞᱤᱧ ᱩᱴᱷᱟᱹᱣ ᱜᱚᱫᱚᱜᱼᱟ᱾ ᱟᱫᱚ ᱴᱷᱤᱠ ᱜᱮᱭᱟ, ᱛᱚᱵᱮ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾